ᱡᱷᱟᱲᱠᱷᱚᱸᱰ ᱟᱞᱟᱜᱽ ᱨᱟᱡᱽ ᱮᱱᱟ, ᱵᱟᱵᱩᱞᱟᱞ ᱢᱟᱨᱟᱱᱰᱤ ᱩᱱᱤ ᱯᱚᱭᱞᱚ ᱢᱩᱠᱷᱭᱚᱢᱚᱱᱛᱨᱤ ᱵᱮᱱᱟᱣ ᱮᱱᱟᱭ᱾ ᱯᱟᱨᱴᱤ ᱫᱚ, ᱡᱟᱹᱛᱤ ᱫᱚ ᱟᱹᱫᱤᱵᱟᱹᱥᱤ ᱟᱨ ᱯᱟᱨᱴᱤ ᱫᱚ ᱵᱤᱡᱮᱯᱤ᱾ ᱢᱮᱱᱠᱷᱟᱱ ᱱᱩᱭ ᱫᱚ ᱵᱤᱡᱮᱯᱤ ᱨᱮᱭᱟᱜ ᱠᱟᱹᱢᱤ ᱠᱮᱜᱼᱟᱭ, ᱯᱟᱨᱴᱤ ᱨᱮᱭᱟᱜ ᱠᱟᱹᱢᱤ ᱠᱮᱜᱼᱟᱭ, ᱡᱟᱹᱛᱤ ᱨᱮᱭᱟᱜ ᱵᱟᱭ ᱠᱟᱹᱢᱤ ᱞᱟᱜᱼᱟ᱾ ᱥᱚᱨᱠᱟᱨ ᱪᱟᱞᱟᱣ ᱮᱱᱟ 2.5 ᱥᱮᱨᱢᱟ ᱨᱮ᱾ ᱤᱱᱟᱹ ᱯᱚᱨᱮ ᱦᱮᱡ ᱮᱱᱟᱭ ᱚᱠᱚᱭ? ᱱᱟ ᱚᱨᱡᱩᱱ ᱢᱩᱱᱰᱟ᱾ ᱩᱱᱤ ᱚᱨᱡᱩᱱ ᱢᱩᱱᱰᱟ ᱯᱮ ᱫᱷᱟᱣ ᱪᱤᱯ ᱢᱤᱱᱤᱥᱴᱟᱨ ᱮᱱᱟ᱾ ᱚᱨᱡᱩᱱ ᱢᱩᱱᱰᱟ ᱡᱟᱹᱛᱤ ᱫᱚ ᱟᱹᱫᱤᱵᱟᱹᱥᱤ ᱟᱨ ᱯᱟᱨᱴᱤ ᱫᱚ ᱵᱤᱡᱮᱯᱤ᱾ ᱩᱱᱤ ᱡᱟᱹᱛᱤ ᱨᱮᱭᱟᱜ ᱫᱚ ᱵᱟᱭ ᱠᱟᱹᱢᱤ ᱞᱟᱜᱼᱟ, ᱩᱱᱤ ᱫᱚ ᱯᱟᱨᱴᱤ ᱨᱮᱭᱟᱜ ᱠᱟᱹᱢᱤ ᱠᱮᱜᱼᱟ᱾ ᱤᱱᱟᱹ ᱯᱚᱨᱮ ᱥᱤᱵᱩ ᱥᱚᱨᱮᱱ ᱮ ᱵᱮᱱᱟᱣ ᱮᱱᱟ᱾ ᱩᱱᱤ ᱥᱤᱵᱩ ᱥᱚᱨᱮᱱ ᱯᱮ ᱫᱷᱟᱣ ᱢᱩᱠᱷᱭᱚᱢᱚᱱᱛᱨᱤ ᱵᱮᱱᱟᱣ ᱮᱱᱟᱭ᱾ ᱥᱤᱵᱩ ᱥᱚᱨᱮᱱ, ᱫᱤᱥᱚᱢ ᱜᱩᱨᱩᱡᱤ ᱠᱚ ᱢᱮᱛᱟᱭᱟ᱾ ᱢᱮᱱᱠᱷᱟᱱ ᱩᱱᱤ ᱯᱮ ᱫᱷᱟᱣ ᱵᱮᱱᱟᱣᱤᱡ, ᱩᱱᱤ ᱜᱩᱨᱩᱡᱤᱭᱟᱜ ᱵᱚᱦᱚᱜ ᱢᱚᱜᱚᱡ ᱨᱮᱜᱮ ᱵᱟᱹᱱᱩᱜᱼᱟ ᱨᱟᱡᱽᱱᱤᱛᱤ᱾ ᱪᱮᱫ ᱞᱟᱹᱜᱤᱫ ᱡᱷᱟᱲᱠᱷᱚᱸᱰ, ᱚᱠᱚᱭ ᱞᱟᱹᱜᱤᱫ ᱡᱷᱟᱲᱠᱷᱚᱸᱰ, ᱵᱷᱟᱥᱟ ᱪᱤᱠᱟᱭᱮᱱᱟ, ᱦᱟᱥᱟ ᱪᱤᱠᱟᱭᱮᱱᱟ, ᱯᱮᱥᱟ ᱪᱤᱠᱟᱭᱮᱱᱟ, ᱡᱚᱞ ᱡᱚᱝᱜᱚᱞ ᱡᱟᱢᱤᱱ ᱪᱮᱫ ᱠᱟᱱᱟ, ᱟᱹᱫᱤᱵᱟᱹᱥᱤ ᱢᱩᱞᱵᱟᱥᱤ ᱠᱚ ᱪᱤᱞᱤ ᱠᱟᱱᱟ, ᱨᱟᱡᱽᱯᱟᱴ ᱪᱮᱫ ᱞᱮᱠᱟᱨᱮ ᱪᱟᱞᱟᱜᱼᱟ, ᱩᱱᱤ ᱨᱟᱡᱽᱯᱟᱴ ᱵᱟᱝ ᱪᱟᱞᱟᱣ ᱠᱟᱛᱮ ᱞᱩᱴᱯᱟᱴ ᱨᱮ ᱥᱟᱢᱤᱞ ᱮᱱᱟᱭ᱾ ᱤᱱᱟᱹ ᱯᱚᱨᱮ ᱢᱚᱫᱷᱩ ᱠᱚᱲᱟ ᱠᱚ ᱵᱮᱱᱟᱣ ᱠᱮᱫᱮᱭᱟ ᱟᱹᱫᱤᱵᱟᱹᱥᱤ ᱱᱤᱨᱫᱚᱞᱤᱭᱚ ᱢᱩᱠᱷᱭᱚᱢᱚᱱᱛᱨᱤ, 2 ᱥᱮᱨᱢᱟᱭ ᱵᱮᱱᱟᱣ ᱮᱱᱟ᱾ ᱡᱷᱟᱲᱠᱷᱚᱸᱰ ᱢᱩᱠᱛᱤ ᱢᱳᱨᱪᱟ ᱥᱤᱵᱩ ᱥᱚᱨᱮᱱ ᱥᱟᱯᱳᱨᱴ ᱠᱮᱫᱮᱭᱟᱭ, ᱟᱨᱚ ᱠᱚᱝᱜᱨᱮᱥ ᱥᱟᱯᱳᱨᱴ ᱠᱮᱫᱮᱭᱟ᱾ ᱵᱮᱪᱟᱨᱟ ᱪᱮᱫ ᱦᱚᱸ ᱵᱟᱭ ᱵᱟᱲᱟᱭᱟ, ᱟᱜᱟ ᱜᱚᱲᱟ ᱪᱮᱫ ᱦᱚᱸ ᱵᱟᱭ ᱵᱟᱲᱟᱭᱟ, ᱨᱟᱡᱽᱱᱤᱛᱤ ᱵᱟᱭ ᱵᱟᱲᱟᱭᱟ ᱢᱚᱫᱷᱩ ᱠᱚᱲᱟ᱾ ᱟᱨ ᱢᱩᱠᱷᱭᱚᱢᱚᱱᱛᱨᱤ ᱠᱚ ᱵᱮᱱᱟᱣ ᱠᱟᱛᱮ ᱱᱤᱨᱫᱚᱞᱤᱭᱚ ᱮᱠᱞᱟ ᱢᱤᱫᱴᱟᱝ ᱮᱢᱮᱞᱮ ᱢᱩᱠᱷᱭᱚᱢᱚᱱᱛᱨᱤ ᱵᱮᱱᱟᱣ, ᱢᱤᱫᱴᱟᱝ ᱫᱩᱱᱤᱭᱟᱹ ᱨᱮᱱ ᱱᱟᱣᱟ ᱚᱡᱩᱵᱟ ᱡᱤᱱᱤᱥ ᱠᱚ ᱩᱫᱟᱦᱚᱨᱚᱱ ᱠᱚ ᱯᱮᱥ ᱠᱟᱫᱟ᱾ ᱮᱥᱟ ᱠᱚ ᱞᱩᱴ ᱠᱮᱜᱼᱟ, 4500 ᱠᱨᱳᱲ ᱠᱚ ᱞᱩᱴ ᱟᱠᱟᱫ᱾ ᱮᱠᱟ ᱤᱱᱟᱹ ᱯᱚᱨᱮ ᱧᱮᱞ ᱢᱮ, ᱩᱱᱤ ᱨᱮᱱ ᱵᱮᱴᱟ ᱛᱟᱭ ᱤᱭᱟᱹ ᱠᱚ ᱵᱮᱱᱟᱣ ᱠᱮᱫᱮᱭᱟ, ᱦᱮᱢᱚᱱᱛ ᱥᱚᱨᱮᱱ᱾ ᱱᱩᱭ ᱢᱟ ABCD ᱵᱟᱭ ᱵᱟᱲᱟᱭᱟ, ᱨᱟᱡᱽᱱᱤᱛᱤ ᱪᱮᱫ ᱦᱚᱸ, ᱡᱷᱟᱲᱠᱷᱚᱸᱰ ᱟᱱᱫᱳᱞᱚᱱ ᱨᱮᱭᱟᱜ ᱢᱚᱨᱢᱚ ᱵᱟᱭ ᱵᱟᱲᱟᱭᱟ᱾ ᱛᱟᱦᱞᱮ ᱱᱚᱝᱠᱟᱱ ᱟᱹᱫᱤᱵᱟᱹᱥᱤ ᱠᱚ ᱢᱩᱠᱷᱭᱚᱢᱚᱱᱛᱨᱤ ᱮᱱᱟ, ᱱᱩᱠᱩ ᱡᱷᱟᱲᱠᱷᱚᱸᱰ ᱫᱚᱠᱚ ᱞᱩᱴ ᱠᱟᱫᱟ, ᱯᱚᱨᱫᱮᱥᱤ ᱴᱷᱮᱱ ᱠᱚ ᱨᱮᱡ ᱦᱚᱪᱚᱭᱮᱱᱟ᱾ ᱤᱱᱟᱹ ᱯᱚᱨᱮ ᱱᱩᱭ ᱪᱷᱚᱛᱤᱥᱜᱚᱲ ᱠᱷᱚᱱ ᱦᱮᱡ ᱮᱱᱟ, ᱪᱷᱚᱛᱤᱥᱜᱚᱲᱤᱭᱟ ᱱᱩᱭ ᱨᱚᱜᱷᱩᱵᱚᱨ ᱫᱟᱥ, ᱱᱩᱭᱟᱜ ᱚᱛ ᱦᱟᱥᱟ ᱵᱟᱹᱱᱩᱜᱼᱟ, ᱠᱷᱟᱛᱟ ᱠᱷᱚᱛᱤᱭᱟᱱ ᱵᱟᱹᱱᱩᱜᱼᱟ, ᱵᱤᱡᱮᱯᱤ ᱨᱮᱱ ᱵᱚᱦᱩᱢᱚᱛ ᱮᱱᱟ᱾ ᱟᱨᱮ ᱵᱚᱦᱩᱢᱚᱛ ᱵᱤᱡᱮᱯᱤ ᱠᱚ ᱦᱮᱡ ᱠᱷᱟᱱ ᱪᱮᱫ ᱞᱮᱠᱟ ᱨᱮ ᱵᱚᱦᱩᱢᱚᱛ ᱮᱱᱟ? ᱵᱷᱳᱴ ᱫᱚ ᱚᱠᱚᱭ ᱠᱟᱱᱟ, ᱚᱠᱚᱭ ᱠᱚ ᱮᱢᱮᱜᱼᱟ? ᱟᱹᱫᱤᱵᱟᱹᱥᱤ, ᱢᱩᱞᱵᱟᱥᱤ, ᱥᱟᱱᱛᱟᱲ, ᱞᱟᱲᱠᱟ, ᱢᱟᱦᱞᱮ, ᱢᱩᱰᱟᱹ, ᱠᱩᱢᱟᱨ, ᱠᱟᱢᱟᱨ, ᱛᱟᱸᱛᱤ, ᱛᱤᱞᱤ, ᱱᱩᱠᱩ ᱜᱮ ᱛᱚ ᱡᱷᱟᱲᱠᱷᱚᱸᱰᱤ᱾ ᱢᱮᱱᱠᱷᱟᱱ ᱵᱷᱳᱴ ᱦᱚᱸ ᱵᱤᱡᱮᱯᱤᱢ ᱮᱢᱟᱭᱟ? ᱪᱮᱫ ᱮᱢ ᱵᱟᱲᱟᱭᱟ ᱨᱟᱡᱽᱱᱤᱛᱤ? ᱟᱵᱚᱨᱮᱱ ᱟᱹᱫᱤᱵᱟᱹᱥᱤ ᱵᱮᱥᱤᱠᱮᱞᱤ ᱨᱟᱡᱽᱱᱤᱛᱤ ᱫᱚ ᱵᱟᱠᱚ ᱵᱟᱲᱟᱭᱟ᱾ ᱦᱟᱺᱰᱤ ᱯᱟᱹᱣᱨᱟᱹ ᱚᱠᱚᱭ ᱮᱢᱟᱭᱟᱭ, ᱪᱟᱠᱷᱱᱟ ᱚᱠᱚᱭ ᱮᱢᱟᱭᱟ, ᱚᱠᱚᱭ ᱰᱟᱝᱨᱤ ᱡᱤᱞᱮ ᱠᱩᱴᱟᱹᱢ ᱠᱟᱛᱮ ᱮᱢᱟ ᱠᱚᱣᱟᱭ, ᱥᱩᱠᱨᱤ ᱡᱤᱞ ᱠᱚ ᱪᱟᱠᱷᱱᱟᱭᱟ, ᱦᱟᱺᱰᱤ ᱟᱨ ᱯᱟᱹᱣᱨᱟᱹ, ᱱᱚᱣᱟ ᱛᱮ ᱵᱷᱳᱴ ᱠᱚ ᱮᱢᱟ ᱠᱟᱜᱼᱟ᱾ ᱤᱧ 10 ᱵᱟᱨ ᱤᱞᱮᱠᱥᱚᱱ ᱤᱧ ᱞᱟᱲᱟᱣ ᱮᱱᱟ, ᱢᱤᱫ ᱫᱷᱟᱣ ᱤᱧ ᱫᱟᱲᱮ ᱞᱮᱱᱟ᱾ 85 ᱨᱮ ᱤᱧ ᱫᱟᱲᱮ ᱞᱮᱱᱟ ᱜᱷᱟᱴᱥᱤᱞᱟᱹ ᱠᱷᱚᱱ, ᱚᱱᱟ ᱠᱚ ᱨᱮᱡ ᱠᱮᱜᱼᱟ, ᱚᱱᱟ ᱫᱚ ᱵᱟᱠᱚ ᱡᱤᱛᱠᱟᱹᱨ ᱦᱚᱪᱚ ᱞᱤᱫᱤᱧᱟ᱾ ᱫᱚᱥᱟᱨ ᱫᱷᱟᱣ ᱟᱡᱥᱩ ᱵᱮᱱᱟᱣ ᱠᱟᱛᱮ ᱞᱟᱹᱲᱦᱟᱹᱭ ᱠᱟᱛᱮᱧ ᱛᱤᱸᱜᱩᱭᱮᱱᱟ, ᱚᱸᱰᱮᱧ ᱡᱤᱛᱟᱹᱣ ᱮᱱᱟ᱾ ᱤᱧ 1990 ᱨᱮ ᱟᱡᱥᱩ ᱠᱷᱚᱱ ᱮᱢᱮᱞᱮ ᱜᱷᱟᱴᱥᱤᱞᱟᱹ ᱠᱷᱚᱱᱤᱧ ᱫᱟᱲᱮᱭᱮᱱᱟ᱾ 5 ᱥᱮᱨᱢᱟ ᱫᱚ ᱵᱟᱝ ᱜᱮ, ᱞᱟᱞᱩ ᱡᱟᱫᱚᱵ ᱮ ᱢᱮᱱ ᱠᱮᱜᱼᱟ, "ᱨᱮ, ᱯᱚᱨᱤᱥᱳᱫ ᱞᱮ ᱞᱚ, ᱨᱤᱥᱣᱚᱛ ᱞᱮ ᱞᱚ", 1 ᱠᱨᱳᱲ ᱴᱟᱠᱟᱭ ᱱᱚᱝᱠᱟ ᱮᱢᱟᱫᱤᱧᱟ᱾ ᱥᱤᱵᱩ ᱥᱚᱨᱮᱱ ᱮᱢᱟᱫᱮᱭᱟ 5 ᱠᱨᱳᱲ, ᱥᱩᱨᱚᱡᱽ ᱢᱚᱱᱰᱚᱞ ᱮᱢᱟᱫᱮᱭᱟ 3 ᱠᱨᱳᱲ, 19 ᱴᱤ ᱮᱢᱮᱞᱮ ᱮᱢᱟᱫ ᱠᱚᱣᱟ 1-1 ᱠᱨᱳᱲ ᱠᱟᱛᱮ 19 ᱠᱨᱳᱲ, ᱟᱨ ᱤᱧ ᱮᱢᱟᱫᱤᱧᱟ 1 ᱠᱨᱳᱲ᱾ ᱮᱠᱫᱚᱢ ᱞᱟᱛᱤᱧ ᱢᱟᱨᱟᱣ ᱠᱮᱭᱟ, ᱴᱟᱠᱟ ᱛᱮᱢ ᱠᱤᱨᱤᱧᱤᱧᱟ? ᱨᱤᱥᱣᱚᱛ ᱦᱚᱸ ᱵᱟᱹᱧ ᱦᱟᱛᱟᱣ ᱞᱟᱜᱼᱟ, ᱯᱚᱨᱤᱥᱳᱫ ᱦᱚᱸ ᱵᱟᱹᱧ ᱦᱟᱛᱟᱣ ᱞᱟᱜᱼᱟ᱾ ᱟᱨ 1 ᱵᱚᱪᱷᱚᱨ